ᱜᱟᱛᱮ ᱠᱚ, ᱛᱮᱦᱮᱧ ᱫᱚ ᱢᱤᱫᱴᱟᱝ ᱟᱹᱰᱤ ᱢᱟᱨᱟᱝ ᱫᱩᱠ ᱠᱷᱚᱵᱚᱨ ᱟᱹᱜᱩ ᱠᱟᱛᱮ ᱟᱯᱮ ᱠᱚ ᱛᱟᱞᱟᱨᱤᱧ ᱥᱮᱴᱮᱨ ᱟᱠᱟᱱᱟ᱾ ᱟᱨ ᱚᱱᱟ ᱫᱚ ᱦᱩᱭᱩᱜ ᱠᱟᱱᱟ, ᱤᱧ ᱵᱟᱵᱟ, ᱤᱧ ᱡᱟᱱᱚ ᱵᱟᱵᱟ ᱟᱨᱠᱤ᱾ ᱛᱚ ᱩᱱᱤ 29 ᱢᱟᱨᱪ ᱥᱩᱠᱨᱚᱵᱟᱨ ᱱᱚᱜᱼᱚᱭ ᱜᱚᱛᱚᱭᱮᱱᱟᱭ, ᱢᱟᱱᱮ ᱵᱚᱸᱜᱟ ᱛᱟᱞᱟᱭᱮᱱᱟᱭ᱾ ᱱᱚᱣᱟ ᱫᱷᱩᱲᱤ ᱫᱷᱟᱹᱨᱛᱤ ᱠᱷᱚᱱ ᱟᱭᱟᱜ ᱡᱤᱣᱤ ᱵᱟᱹᱛᱤ ᱤᱬᱤᱡ ᱮᱱ ᱛᱟᱭᱟ᱾ ᱛᱚ ᱚᱱᱟᱜᱮ ᱟᱯᱮ ᱠᱚ ᱛᱟᱞᱟᱨᱮ ᱠᱟᱹᱴᱤᱡ ᱤᱧ ᱥᱮᱭᱟᱨ ᱮᱫᱟ᱾ ᱟᱨ ᱤᱧ ᱨᱮᱱ ᱡᱟᱦᱟᱸ ᱛᱤᱱᱟᱹᱜ ᱜᱷᱟᱨᱚᱸᱡᱽ ᱨᱮᱱ, ᱯᱷᱮᱢᱮᱞᱤ ᱨᱮᱱ, ᱟᱨ ᱱᱩᱠᱩ ᱥᱟᱵᱥᱠᱨᱟᱭᱵᱟᱨ ᱠᱚ ᱡᱟᱦᱟᱸᱭ ᱮᱱᱛᱮᱫ ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱜᱮ ᱤᱧ ᱨᱮᱱ ᱯᱷᱮᱢᱮᱞᱤ ᱞᱮᱠᱟ᱾ ᱛᱚ ᱢᱚᱱᱮ ᱠᱤᱫᱟᱹᱧ ᱡᱮ ᱱᱚᱣᱟ ᱵᱷᱤᱰᱤᱭᱳ ᱫᱚ ᱟᱯᱮ ᱠᱚ ᱛᱟᱞᱟᱨᱮ ᱠᱟᱹᱴᱤᱡ ᱤᱧ ᱥᱮᱭᱟᱨᱟ᱾ ᱟᱨ ᱤᱧ ᱦᱚᱸ ᱵᱟᱹᱧ ᱛᱟᱦᱮᱸ ᱠᱟᱱᱟ, ᱛᱚ ᱦᱮᱡ ᱮᱱᱟᱹᱧ, ᱦᱚᱞᱟ ᱢᱟᱦᱫᱮᱨ ᱜᱤᱧ ᱦᱮᱡ ᱠᱟᱱᱟ᱾ ᱛᱚ ᱵᱟᱵᱟᱣᱟᱜ ᱥᱟᱱᱟᱢ ᱠᱟᱹᱢᱤ ᱠᱚ ᱦᱩᱭ ᱥᱟᱹᱛ ᱮᱱᱟ ᱟᱨᱠᱤ᱾ ᱛᱚ ᱡᱮᱦᱮᱛᱩ ᱱᱚᱜᱼᱚᱭ ᱥᱟᱢᱱᱮ ᱨᱮ ᱤᱞᱮᱠᱥᱮᱱ ᱠᱚ ᱢᱮᱱᱟᱜᱼᱟ, ᱠᱷᱟᱱ ᱪᱷᱩᱴᱤ ᱪᱷᱟᱴᱟ ᱵᱟᱠᱚ ᱧᱟᱢᱟ᱾ ᱛᱚ ᱚᱱᱟ ᱠᱷᱟᱹᱛᱤᱨ ᱛᱮ ᱮᱱᱛᱮ ᱩᱱᱤᱭᱟᱜ ᱛᱮᱞ ᱱᱟᱦᱟᱱ ᱠᱟᱹᱢᱤ ᱠᱚ ᱥᱮ ᱱᱟᱹᱭᱛᱮ ᱠᱚ ᱤᱫᱤ ᱠᱮᱫᱮᱭᱟ, ᱚᱱᱟ ᱠᱟᱹᱢᱤ ᱠᱚ ᱛᱚ ᱪᱩᱠᱟᱹᱣᱮᱱᱟ ᱟᱨᱠᱤ᱾ ᱚᱱᱟ ᱠᱚ ᱪᱩᱠᱟᱹᱣ ᱠᱟᱛᱮ ᱜᱮ ᱦᱮᱡ ᱦᱩᱭᱮᱱᱟ᱾ ᱟᱨ ᱟᱫᱚᱧ ᱢᱚᱱᱮ ᱠᱮᱫᱟ ᱟᱯᱮ ᱠᱚ ᱥᱟᱞᱟᱜ ᱠᱟᱹᱴᱤᱡ ᱱᱚᱣᱟ ᱵᱷᱤᱰᱤᱭᱳᱧ ᱥᱮᱭᱟᱨᱟ ᱟᱨᱠᱤ᱾ ᱵᱷᱟᱜᱮ ᱫᱚ ᱵᱟᱝ ᱵᱩᱡᱷᱟᱹᱜ ᱠᱟᱱ ᱜᱮᱭᱟ᱾ ᱟᱭᱳᱼᱵᱟᱵᱟ ᱫᱚ ᱥᱟᱱᱟᱢ ᱦᱚᱲ ᱨᱮᱱ ᱜᱮ ᱟᱭᱳᱼᱵᱟᱵᱟ ᱢᱮᱱᱟᱜ ᱠᱚᱣᱟ᱾ ᱟᱨ ᱟᱭᱳᱼᱵᱟᱵᱟ ᱫᱚ ᱵᱚᱸᱜᱟ ᱞᱮᱠᱟᱱ ᱦᱚᱲ ᱠᱟᱱᱟ ᱠᱚ᱾ ᱛᱚ ᱩᱭᱦᱟᱹᱨ ᱦᱤᱡᱩᱜ ᱜᱮᱭᱟ, ᱮᱴᱟᱜ ᱠᱚᱫᱚᱢ ᱧᱟᱢᱮᱭᱟ, ᱟᱭᱳᱼᱵᱟᱵᱟ ᱫᱚ ᱵᱟᱢ ᱧᱟᱢᱮᱭᱟ᱾ ᱟᱨ ᱚᱱᱟᱜᱮ ᱟᱯᱮ ᱠᱚ ᱛᱟᱞᱟᱨᱮ ᱠᱟᱹᱴᱤᱡ ᱤᱧ ᱥᱮᱭᱟᱨ ᱫᱟ᱾ ᱛᱚ ᱵᱟᱵᱟ ᱫᱚ ᱤᱧ ᱢᱤᱫ ᱪᱟᱸᱫᱳ ᱜᱟᱱ ᱦᱩᱭᱩᱜ ᱠᱟᱱᱟ ᱪᱟᱞᱟᱣ ᱞᱮᱱᱟᱹᱧ ᱮᱱᱛᱮᱫ ᱵᱟᱵᱟ ᱛᱟᱠᱚ ᱴᱷᱮᱡ᱾ ᱩᱱᱫᱚ ᱵᱟᱵᱟ ᱫᱚ ᱵᱮᱥ ᱜᱮᱭᱟᱭ᱾ ᱟᱭᱳ ᱜᱮ ᱠᱟᱹᱴᱤᱡ ᱩᱱᱫᱚᱭ ᱱᱟᱥᱮᱱᱟᱜ ᱚᱥᱩᱵᱤᱫᱷᱟ ᱛᱟᱦᱮᱸ ᱠᱟᱱᱛᱮ, ᱛᱟᱨᱯᱚᱨᱮ ᱩᱱᱤ ᱧᱮᱧᱮᱞ ᱜᱤᱧ ᱪᱟᱞᱟᱣ ᱞᱮᱱ ᱛᱟᱦᱮᱸᱫ᱾ ᱟᱨ ᱩᱱᱫᱚ ᱵᱟᱵᱟ ᱫᱚ ᱴᱷᱤᱠ ᱜᱮᱭᱟᱭ, ᱟᱭᱳ ᱜᱮ ᱠᱟᱹᱴᱤᱡ ᱤᱭᱟᱹ ᱧᱚᱜ ᱮ ᱛᱟᱦᱮᱸ ᱠᱟᱱᱟ, ᱞᱟᱸᱜᱟ ᱧᱚᱜ ᱟᱨᱠᱤ᱾ ᱟᱨ ᱴᱷᱤᱠ ᱵᱚᱞᱛᱮ ᱫᱚ ᱢᱟᱱᱮ ᱟᱡᱛᱮ ᱪᱟᱞᱟᱜ ᱠᱟᱱ ᱛᱟᱦᱮᱸᱫ ᱫᱟᱜ ᱥᱮᱫ ᱠᱚ ᱥᱮ ᱨᱟᱪᱟ ᱥᱮᱫ ᱠᱚ, ᱢᱚᱴᱟᱢᱩᱴᱤ ᱥᱟᱵ ᱫᱚ ᱵᱟᱝ ᱦᱩᱭᱩᱜᱼᱟ, ᱦᱟᱯᱟ ᱫᱚ ᱥᱟᱵ ᱛᱟᱦᱮᱸᱫ, ᱠᱤᱱᱛᱩ ᱯᱟᱛᱞᱟ ᱧᱚᱜ ᱜᱮᱭᱟᱭ ᱛᱚ᱾ ᱟᱨ ᱵᱟᱵᱟ ᱫᱚ ᱟᱨᱚ ᱪᱮᱫ ᱢᱤᱫᱴᱟᱝ ᱱᱮᱥᱟ ᱛᱟᱦᱮᱸ ᱠᱟᱱ ᱛᱟᱭᱟ ᱡᱮ ᱥᱮᱛᱟᱜ ᱨᱮ ᱵᱮᱨᱮᱫ ᱟᱭ, ᱫᱟᱹᱛᱟᱹᱱᱤ ᱦᱩᱛᱩᱢ ᱮᱱᱟᱭ ᱟᱨ ᱥᱚᱥᱯᱮᱱ ᱛᱟᱦᱮᱱᱟ, ᱟᱨ ᱤᱭᱟᱹ ᱠᱚ, ᱱᱚᱣᱟ ᱠᱟᱯ ᱠᱚ ᱠᱟᱹᱴᱤᱡ ᱠᱟᱹᱴᱤᱡ ᱟᱹᱨᱩᱵ ᱛᱮ ᱪᱩᱞᱦᱟᱹ ᱥᱮᱸᱜᱮᱞ ᱦᱚᱸ ᱫᱷᱚᱨᱟᱣ ᱜᱚᱫᱟᱭ, ᱟᱡ ᱜᱮ ᱜᱷᱤᱲ ᱜᱷᱤᱲ ᱪᱷᱩᱴᱟᱹᱣ ᱜᱚᱫᱚᱜᱼᱟᱭ᱾ ᱟᱨ ᱤᱥᱤᱱ ᱵᱟᱥᱟᱝ ᱫᱚ ᱯᱟᱹᱦᱤᱞ ᱠᱷᱚᱱᱟᱜ ᱜᱮ ᱤᱧ ᱵᱟᱵᱟᱣᱟᱜ ᱫᱚ ᱟᱹᱰᱤ ᱥᱚᱠ ᱟᱨᱠᱤ᱾ ᱛᱚ ᱟᱭᱳ ᱫᱚ ᱤᱥᱤᱱ ᱵᱟᱥᱟᱝ ᱥᱮᱫ ᱫᱚ ᱩᱱᱟᱹᱜ ᱵᱟᱭ ᱪᱟᱞᱟᱣᱮᱭᱟ, ᱩᱱᱤ ᱫᱚ ᱡᱟᱦᱟᱱᱟᱜ ᱠᱚ ᱡᱚᱜᱟᱲᱟᱭ ᱟᱨ ᱵᱟᱵᱟ ᱜᱮ ᱤᱥᱤᱱᱟᱭ ᱟᱨᱠᱤ, ᱤᱥᱤᱱ ᱠᱚ ᱪᱷᱩᱴᱟᱹᱣ ᱜᱚᱫᱚᱜᱼᱟᱭ, ᱢᱟᱱᱮ ᱢᱮᱞᱟ ᱢᱮᱥᱟ ᱛᱮᱜᱮ ᱠᱤᱱ ᱠᱟᱹᱢᱤᱭᱟ ᱵᱟᱱᱟ ᱦᱚᱲ ᱜᱮ᱾ ᱛᱚ ᱚᱱᱠᱟ ᱜᱮ ᱟᱡ ᱜᱮ ᱟᱫᱚ ᱪᱟ ᱠᱚᱭ ᱵᱮᱱᱟᱣ ᱜᱚᱫ ᱠᱮᱫᱟ ᱥᱮᱛᱟᱜ᱾ ᱟᱫᱚᱭ ᱞᱟᱹᱭᱫᱟ, "ᱪᱟᱧ ᱵᱮᱱᱟᱣ ᱠᱟᱫᱟᱹᱧ ᱟᱨᱠᱤ, ᱫᱮᱞᱟ ᱵᱚᱱ ᱧᱩᱭᱟ᱾" ᱛᱚ ᱪᱟ ᱵᱮᱱᱟᱣ ᱠᱮᱫ ᱛᱮ ᱫᱩᱲᱩᱵ ᱠᱟᱛᱮ ᱡᱷᱚᱛᱚ ᱪᱟ ᱠᱚᱞᱮ ᱧᱩ ᱠᱮᱫᱟ᱾ ᱟᱫᱚ ᱛᱟᱦᱚᱞᱮ ᱤᱧ ᱫᱚ ᱤᱥᱤᱱ ᱵᱟᱥᱟᱝ ᱠᱚᱧ ᱪᱷᱩᱴᱟᱹᱣ ᱮᱱᱟ, ᱫᱟᱠᱟ ᱩᱛᱩ ᱠᱚᱧ ᱤᱥᱤᱱ ᱠᱮᱫᱟ᱾ ᱤᱥᱤᱱ ᱠᱟᱛᱮ ᱡᱮᱢᱚᱱ ᱟᱫᱚ ᱤᱧ ᱫᱚ ᱵᱟᱲᱜᱮ ᱥᱮᱫ ᱤᱧ ᱪᱟᱞᱟᱣ ᱮᱱᱟ, ᱰᱟᱹᱦᱤ ᱥᱮᱫ ᱤᱧ ᱪᱟᱞᱟᱣ ᱮᱱᱟ᱾ ᱟᱨ ᱞᱟᱹᱭ ᱦᱚᱴᱚᱣᱟᱫ ᱠᱤᱱᱟᱹᱧ, "ᱛᱟᱦᱚᱞᱮ ᱫᱟᱠᱟ ᱡᱚᱢ ᱦᱟᱛᱟᱲ ᱵᱤᱱ ᱡᱩᱫᱤᱧ ᱫᱮᱨᱤᱜ ᱠᱷᱟᱱ᱾" ᱟᱫᱚ ᱧᱮᱞ ᱠᱮᱫ ᱠᱤᱱᱟᱹᱧ ᱴᱷᱤᱠ ᱜᱮᱭᱟ, ᱟᱭᱳ ᱜᱮ ᱠᱟᱹᱴᱤᱡ ᱯᱨᱚᱵᱞᱮᱢ, ᱥᱟᱦᱮᱫ ᱨᱮᱱᱟᱜ ᱯᱨᱚᱵᱞᱮᱢ ᱦᱩᱭᱩᱜ ᱠᱟᱱ ᱛᱟᱭ ᱛᱟᱦᱮᱸᱫ᱾ ᱟᱨ ᱱᱤᱛᱚᱜ ᱫᱚ ᱠᱤᱪᱷᱩᱴᱟ ᱨᱟᱱ ᱡᱚᱢ ᱠᱟᱛᱮ ᱵᱮᱥ ᱧᱚᱜ ᱟᱠᱟᱱᱟᱭ ᱠᱟᱹᱴᱤᱡ᱾ ᱛᱚ ᱟᱨᱚ ᱱᱚᱣᱟ ᱪᱮᱛᱟᱱ ᱨᱮ ᱟᱨᱚ ᱫᱩᱠ ᱮ ᱧᱟᱢ ᱠᱮᱫᱟ᱾ ᱠᱟᱹᱴᱤᱡ ᱴᱷᱤᱠ ᱫᱚ ᱴᱷᱤᱠ ᱜᱮᱭᱟ, ᱟᱫᱚ ᱟᱭᱳ ᱛᱚ ᱧᱮᱞ ᱦᱩᱭᱩᱜᱼᱟ ᱠᱟᱹᱴᱤᱡ ᱟᱨᱠᱤ᱾ ᱟᱨ ᱵᱟᱵᱟ ᱛᱟᱹᱠᱤᱱ ᱫᱚ ᱡᱮᱢᱚᱱ ᱵᱟᱨ ᱵᱚᱭᱦᱟ, ᱢᱟᱱᱮ ᱵᱟᱵᱟ ᱢᱮᱱᱟᱭᱟ ᱟᱨ ᱤᱧ ᱡᱷᱤ ᱥᱮ ᱦᱟᱛᱚᱢ ᱡᱟᱦᱟᱸ ᱠᱚ ᱞᱟᱹᱭᱟᱠᱚ᱾ ᱟᱨ ᱟᱞᱮ ᱫᱚ ᱮᱠᱷᱟᱱ ᱟᱞᱮ ᱫᱚ ᱯᱮ ᱵᱚᱭᱦᱟ, ᱟᱞᱮ ᱯᱮ ᱵᱚᱭᱦᱟ ᱨᱮᱫᱚ ᱢᱤᱫ ᱠᱩᱲᱤ ᱵᱟᱨ ᱠᱚᱲᱟ᱾ ᱛᱚ ᱤᱧ ᱠᱷᱚᱱᱟᱜ ᱦᱩᱰᱤᱧ ᱠᱤᱱ ᱫᱚ ᱵᱟᱹᱵᱩ ᱛᱟᱹᱠᱤᱱ, ᱛᱚ ᱤᱧ ᱜᱤᱧ ᱢᱟᱨᱟᱝᱟ᱾ ᱟᱨ ᱩᱱᱠᱤᱱ ᱫᱚ ᱢᱤᱫᱴᱟᱝ ᱫᱚ ᱡᱷᱟᱲᱜᱨᱟᱢ ᱨᱮ ᱛᱟᱦᱮᱱᱟ ᱢᱟᱨᱟᱝᱤᱡ ᱫᱚ, ᱟᱨ ᱦᱩᱰᱤᱧᱤᱡ ᱫᱚ ᱢᱮᱫᱽᱱᱤᱯᱩᱨ ᱨᱮ᱾ ᱛᱚ ᱵᱟᱵᱟ ᱛᱟᱹᱠᱤᱱ ᱫᱚ ᱦᱮᱡ ᱵᱟᱲᱟ ᱟᱠᱟᱱᱟ ᱠᱤᱱ, ᱢᱟᱱᱮ ᱵᱟᱡᱟᱨ ᱠᱚᱨᱮ ᱦᱚᱸᱠᱤᱱ ᱪᱟᱞᱟᱣ ᱠᱟᱱᱟ, ᱛᱟᱦᱮᱸ ᱠᱟᱱᱟ ᱠᱤᱱ, ᱢᱮᱱᱠᱷᱟᱱ ᱵᱟᱝ ᱛᱟᱦᱮᱱ ᱥᱟᱱᱟ ᱠᱤᱱᱟ ᱚᱱᱛᱮ ᱵᱟᱡᱟᱨ ᱥᱮᱫ ᱨᱮᱫᱚ᱾ ᱠᱷᱟᱹᱞᱤ ᱫᱩᱲᱩᱵ ᱠᱚᱜ ᱢᱮ ᱮᱸᱰᱮ ᱜᱮ ᱚᱲᱟᱜ ᱵᱷᱤᱛᱨᱤ ᱨᱮ, ᱟᱫᱚ ᱚᱱᱟᱛᱮ ᱵᱷᱟᱜᱮ ᱵᱟᱹᱠᱤᱱ ᱵᱩᱡᱷᱟᱹᱣᱟ᱾ ᱟᱫᱚ ᱠᱤᱱ ᱞᱟᱹᱭᱫᱟ, ᱡᱚᱛᱚ ᱫᱤᱱ ᱟᱹᱞᱤᱧ ᱴᱷᱤᱠ ᱞᱤᱧ ᱵᱩᱡᱷᱟᱹᱣᱟ, ᱫᱟᱲᱮᱭᱟᱜᱼᱟ ᱞᱤᱧ, ᱩᱱᱫᱤᱱ ᱫᱚ ᱫᱤᱥᱚᱢ ᱚᱲᱟᱜ ᱨᱮᱜᱮ ᱞᱤᱧ ᱛᱟᱦᱮᱱᱟ᱾ ᱟᱨ ᱡᱚᱠᱷᱚᱱ ᱵᱟᱹᱞᱤᱧ ᱫᱟᱲᱮᱭᱟᱜᱼᱟ, ᱩᱱ ᱫᱚ ᱱᱟᱜ ᱞᱤᱧ ᱦᱤᱡᱩᱜᱼᱟ ᱟᱨᱠᱤ᱾ ᱟᱫᱚ ᱚᱱᱠᱟ ᱫᱤᱥᱟᱹ ᱠᱟᱛᱮ ᱜᱮ ᱛᱚ ᱵᱟᱵᱟ ᱛᱟᱹᱠᱤᱱ ᱫᱚ ᱚᱲᱟᱜ ᱨᱮᱜᱮ ᱠᱤᱱ ᱛᱟᱦᱮᱱ ᱠᱟᱱ ᱛᱟᱦᱮᱸᱫ ᱟᱨᱠᱤ᱾ ᱟᱨ ᱱᱩᱠᱩ ᱵᱚᱭᱦᱟ ᱠᱚᱫᱚ ᱡᱷᱚᱛᱚ ᱜᱮ ᱮᱱᱛᱮᱫ ᱟᱡ ᱨᱮᱱ ᱦᱚᱱ ᱠᱤᱢᱤᱱ ᱠᱚ ᱡᱟᱦᱟᱸᱭ ᱢᱮᱱᱟᱜ ᱠᱚᱣᱟ ᱮᱱᱛᱮᱫ ᱡᱷᱚᱛᱚ, ᱮᱱᱛᱮ ᱩᱱᱠᱩ ᱵᱟᱹᱦᱩ ᱛᱟᱠᱚ, ᱵᱚᱠᱚᱧ ᱛᱟᱠᱚ ᱡᱷᱚᱛᱚ ᱜᱮ ᱯᱟᱹᱨᱤ ᱯᱟᱹᱨᱤ ᱛᱮᱠᱚ ᱪᱟᱞᱟᱜ ᱠᱟᱱᱟ, ᱧᱮᱞ ᱟᱹᱜᱩ ᱠᱤᱱᱟ ᱠᱚ, ᱥᱚᱯᱛᱟᱦᱚ ᱨᱮ ᱪᱟᱞᱟᱜ ᱟᱠᱚ᱾ ᱟᱨ ᱵᱚᱠᱚᱧ ᱫᱚ, ᱦᱩᱰᱤᱧ ᱵᱚᱠᱚᱧ ᱫᱚ ᱞᱟᱞᱜᱚᱲ ᱥᱮᱫ ᱨᱮ ᱚᱯᱷᱤᱥ ᱛᱟᱭ, ᱛᱚ ᱢᱟᱡᱷᱮ ᱢᱟᱡᱷᱮ ᱚᱲᱟᱜ ᱮ ᱪᱟᱞᱟᱜ ᱠᱷᱟᱱ ᱫᱚ ᱥᱚᱯᱛᱟᱦᱚ ᱨᱮ ᱪᱟᱞᱟᱣ ᱜᱚᱫᱚᱜ ᱜᱮᱭᱟ, ᱢᱤᱫ ᱫᱤᱱ ᱵᱟᱨᱥᱤᱧ ᱫᱤᱥᱚᱢ ᱚᱲᱟᱜ ᱨᱮ ᱛᱟᱦᱮᱱ ᱜᱮᱭᱟ ᱟᱨᱠᱤ᱾ ᱛᱚ ᱚᱱᱠᱟ ᱠᱟᱛᱮ ᱠᱚ ᱧᱮᱞᱮᱫ ᱠᱤᱱ ᱛᱟᱦᱮᱸᱫ᱾ ᱟᱨ ᱫᱟᱜ ᱠᱚᱫᱚ ᱢᱤᱫᱴᱟᱝ ᱫᱚᱦᱚ ᱞᱮᱫᱮᱭᱟ ᱠᱚ, ᱫᱟᱜ ᱠᱚ ᱞᱟᱹᱜᱤᱫ ᱫᱚ ᱢᱤᱫᱴᱟᱝ ᱦᱚᱲ ᱠᱚ ᱫᱚᱦᱚ ᱞᱮᱫᱮᱭᱟ ᱠᱚ᱾ ᱟᱨ ᱩᱱᱤ ᱠᱚ ᱫᱟᱜ ᱠᱚ ᱞᱩ ᱦᱚᱴᱚ ᱠᱟᱫᱟ᱾ ᱟᱫᱚ ᱠᱷᱟᱹᱞᱤ ᱤᱥᱤᱱ ᱵᱟᱥᱟᱝ ᱜᱮ ᱟᱨᱠᱤ, ᱫᱟᱠᱟ ᱠᱤᱱ ᱤᱥᱤᱱᱟ ᱟᱨ ᱛᱮᱠᱮ ᱞᱚᱦᱚᱫ ᱛᱚ ᱵᱟᱝ ᱦᱩᱭᱩᱜ ᱠᱟᱱᱟ᱾ ᱟᱨ ᱚᱱᱠᱟ ᱠᱟᱛᱮ ᱜᱮ ᱠᱤᱱ ᱪᱟᱞᱟᱣ ᱤᱫᱤᱭᱮᱫ ᱛᱟᱦᱮᱸᱫ᱾ ᱟᱫᱚ ᱵᱟᱹᱜᱤᱱ ᱦᱚᱸ ᱵᱟᱝ ᱥᱟᱱᱟᱭᱮᱫ ᱠᱤᱱᱟ ᱚᱲᱟᱜ ᱫᱩᱣᱟᱹᱨ, ᱱᱩᱱᱫᱤᱱ ᱱᱩᱱᱟᱹᱜ ᱵᱚᱪᱷᱚᱨ ᱠᱤᱱ ᱥᱚᱝᱥᱟᱨ ᱠᱟᱫᱟ᱾ ᱟᱨ ᱡᱷᱚᱛᱚ ᱫᱤᱥᱚᱢ ᱠᱚᱨᱮ ᱮᱱᱛᱮᱫ ᱵᱟᱸᱠᱩᱲᱟ ᱨᱮᱱ ᱟᱞᱮ ᱡᱟᱦᱟᱸ ᱛᱤᱱᱟᱹᱜ ᱮᱱᱛᱮᱫ ᱵᱟᱸᱠᱩᱲᱟ ᱨᱮ ᱢᱮᱱᱟᱜ ᱠᱚᱣᱟ, ᱡᱷᱚᱛᱚ ᱦᱚᱲ ᱢᱮᱱᱟᱜ ᱠᱚᱣᱟ᱾ ᱟᱫᱚ ᱵᱷᱟᱜᱮ ᱜᱮ ᱵᱩᱡᱷᱟᱹᱜ ᱠᱟᱱᱟ ᱫᱤᱥᱚᱢ ᱠᱚᱨᱮ ᱫᱚ ᱮᱱᱛᱮᱫ᱾ ᱚᱱᱟᱛᱮ ᱫᱤᱥᱚᱢ ᱨᱮᱜᱮ ᱠᱤᱱ ᱛᱟᱦᱮᱸ ᱠᱟᱱᱟ᱾ ᱟᱨ ᱵᱟᱵᱟ ᱫᱚ ᱟᱫᱚ ᱵᱮᱥ ᱜᱮ ᱛᱟᱦᱮᱸ ᱠᱟᱱᱟ᱾ ᱩᱱᱤ ᱫᱚ ᱦᱚᱴᱟᱛ, ᱢᱟᱱᱮ ᱢᱤᱫ ᱥᱚᱯᱛᱟ ᱞᱟᱜᱮ ᱦᱚᱴᱟᱛ ᱟᱭᱳᱭ ᱞᱟᱹᱭᱫᱟᱭ, ᱯᱷᱳᱱ ᱞᱮᱫᱟᱭ, ᱟᱫᱚᱭ ᱞᱟᱹᱭᱫᱟᱭ, ᱟᱢ ᱵᱟᱵᱟ ᱫᱚ ᱠᱟᱹᱴᱤᱡ ᱠᱟᱹᱴᱤᱡ ᱮ ᱞᱟᱹᱭᱫᱟᱭ ᱡᱚᱢ ᱮᱫᱟ᱾ ᱟᱫᱚ ᱨᱩᱣᱟᱹ ᱦᱟᱹᱥᱩ ᱫᱚ ᱵᱟᱹᱱᱩᱜ ᱛᱟᱭᱟ, ᱞᱟᱹᱭᱫᱟᱭ ᱠᱟᱹᱴᱤᱡ ᱠᱟᱹᱴᱤᱡ ᱮ ᱡᱚᱢ ᱮᱫᱟ᱾ ᱛᱚ ᱡᱚᱢ ᱫᱟᱭ ᱟᱨ ᱞᱟᱹᱭᱫᱟᱭ ᱠᱚᱢ ᱠᱚᱢᱮ ᱡᱚᱢ ᱮᱫᱟ ᱟᱨ ᱞᱟᱹᱭᱫᱟᱭ, ᱩᱰᱩᱠ ᱛᱟᱦᱞᱮ ᱵᱟᱦᱨᱮ ᱥᱮᱱ ᱩᱰᱩᱠᱚᱜᱼᱟ ᱛᱚ ᱚᱲᱟᱜ ᱠᱷᱚᱱᱟᱜ᱾ ᱛᱚ ᱟᱫᱚ ᱞᱟᱹᱭᱫᱟᱭ ᱢᱤᱫ ᱫᱤᱱ ᱫᱚ ᱞᱟᱹᱭᱫᱟᱭ ᱛᱮᱦᱮᱧ ᱫᱚ ᱵᱟᱭ ᱩᱰᱩᱠ ᱟᱠᱟᱱᱟ᱾ ᱛᱚ ᱚᱱᱠᱟ ᱠᱟᱛᱮ ᱜᱮ ᱚᱱᱠᱟ 5-6 ᱫᱤᱱ ᱠᱟᱴᱟᱣᱮᱱᱟ᱾ ᱛᱚ ᱤᱱᱟᱹᱜ ᱛᱮᱜᱮ ᱟᱫᱚ ᱵᱟᱝ ᱡᱚᱢ ᱡᱚᱢ ᱛᱮ ᱞᱟᱸᱜᱟ ᱜᱚᱫ ᱱᱟᱭ᱾ ᱟᱫᱚᱧ ᱞᱟᱹᱭᱫᱟ ᱛᱟᱦᱞᱮ ᱦᱟᱯᱮ, ᱯᱷᱳᱱ ᱦᱚᱸ ᱛᱟᱦᱮᱸ ᱠᱟᱱ ᱛᱟᱹᱠᱤᱱᱟ᱾ ᱛᱚ ᱤᱧ ᱟᱭᱳ ᱚᱠᱟᱨᱮ ᱜᱟᱹᱱᱤ ᱥᱟᱹᱱᱤ ᱛᱮ ᱚᱠᱟ ᱴᱷᱮᱱ ᱟᱫ ᱠᱮᱫᱟᱭ ᱥᱮ ᱚᱠᱚᱭ ᱠᱚ ᱟᱹᱛᱠᱤᱨ ᱠᱮᱫᱟ, ᱵᱟᱭ ᱵᱩᱡᱽ ᱫᱟᱲᱮᱭᱟᱫᱟ᱾ ᱟᱨ ᱦᱟᱸᱰᱮ ᱱᱟᱰᱮ ᱯᱷᱳᱱ ᱵᱟᱲᱟ ᱦᱩᱭᱩᱜ ᱛᱟᱦᱮᱸᱫ, ᱚᱠᱚᱭ ᱫᱚ ᱦᱚᱭᱛᱳ ᱵᱟᱢ ᱧᱟᱢᱮᱭᱟ, ᱪᱤᱠᱟᱹᱛᱮ ᱠᱷᱚᱵᱚᱨᱮᱢ ᱦᱟᱛᱟᱣᱟ? ᱟᱫᱚᱧ ᱞᱟᱹᱭᱫᱟ ᱛᱟᱦᱞᱮ ᱪᱟᱞᱟᱜ ᱟᱹᱧ ᱢᱤᱫ ᱫᱤᱱ ᱟᱨ ᱯᱷᱳᱱ ᱢᱤᱫᱴᱟᱝ ᱤᱧ ᱤᱫᱤ ᱛᱚᱨᱟᱭᱟ ᱟᱨ ᱧᱮᱞ ᱟᱹᱜᱩ ᱠᱤᱱᱟᱹᱧ᱾ ᱛᱚ ᱤᱱᱟᱹ ᱦᱤᱞᱳᱜ ᱟᱫᱚᱧ ᱞᱟᱹᱭᱫᱟ ᱦᱟᱯᱮ ᱪᱟᱞᱟᱣ ᱞᱮᱱ ᱜᱤᱧ, ᱪᱟᱞᱟᱣ ᱠᱟᱛᱮᱧ ᱧᱮᱞᱮᱭᱟ ᱡᱮ ᱵᱟᱵᱟ ᱥᱟᱹᱨᱤᱜᱮ ᱢᱟᱱᱮ ᱞᱟᱸᱜᱟ ᱟᱠᱟᱱᱟᱭ᱾ ᱞᱟᱸᱜᱟ ᱢᱟᱱᱮ ᱵᱟᱭ ᱡᱚᱢ ᱠᱟᱫᱟ, ᱵᱟᱭ ᱡᱚᱢ ᱠᱟᱛᱮ ᱫᱩᱨᱵᱚᱞ ᱜᱮ ᱵᱩᱡᱷᱟᱹᱣ ᱮᱫᱟᱭ ᱟᱨ ᱩᱰᱩᱠ ᱵᱟᱭ ᱩᱰᱩᱠᱚᱜ ᱠᱟᱱᱟᱭ᱾ ᱛᱚ ᱠᱟᱹᱴᱤᱡ ᱠᱟᱹᱴᱤᱡ ᱨᱚᱲ ᱠᱟᱱᱟᱭ, ᱤᱧ ᱫᱚ ᱨᱚᱲ ᱟᱹᱫᱤᱧᱟᱭ ᱟᱨᱠᱤ᱾ ᱟᱨ ᱡᱚᱢ ᱫᱚ ᱩᱱ ᱫᱚ ᱚᱱᱟ ᱞᱤᱠᱩᱭᱤᱰ ᱮ ᱡᱚᱢ ᱮᱫᱟ᱾ ᱛᱚ ᱰᱟᱠᱛᱟᱨ ᱴᱷᱮᱱ ᱫᱚᱠᱚ ᱤᱫᱤ ᱞᱮᱫᱮ ᱛᱟᱦᱮᱸᱫ, ᱤᱫᱤ ᱠᱟᱛᱮ ᱰᱟᱠᱛᱟᱨ ᱞᱟᱹᱭ ᱠᱮᱫᱟ ᱵᱷᱚᱨᱛᱤ ᱫᱚ ᱵᱟᱠᱚ ᱵᱷᱚᱨᱛᱤ ᱠᱟᱫᱮᱭᱟ, ᱟᱫᱚ ᱞᱟᱹᱭ ᱫᱟᱠᱚ ᱥᱮᱞᱟᱭᱤᱱ ᱮᱢᱟᱭ ᱯᱮ ᱚᱲᱟᱜ ᱨᱮᱜᱮ᱾ ᱛᱚ ᱥᱮᱞᱟᱭᱤᱱ ᱫᱚᱠᱚ ᱮᱢ ᱠᱟᱫᱮ ᱛᱟᱦᱮᱸᱫ ᱟᱨᱠᱤ᱾ ᱥᱮᱞᱟᱭᱤᱱ ᱮᱢ ᱯᱚᱨᱮ ᱤᱧ ᱫᱚ ᱢᱤᱫ ᱫᱤᱱ ᱯᱚᱨᱮᱧ ᱪᱟᱞᱟᱣ ᱟᱠᱟᱱ ᱛᱟᱦᱮᱸᱫ᱾ ᱤᱧ ᱫᱚ ᱪᱟᱞᱟᱣᱮᱱ ᱵᱩᱫᱷᱚᱵᱟᱨ ᱤᱧ ᱪᱟᱞᱟᱣ ᱟᱠᱟᱱᱟ, ᱢᱟᱱᱮ ᱚᱱᱟ ᱫᱚ ᱦᱩᱭᱩᱜ ᱠᱟᱱᱟ 27 ᱛᱟᱹᱨᱤᱠᱷ ᱦᱩᱭᱩᱜ ᱠᱟᱱᱟ᱾ ᱦᱳᱭ, ᱟᱨ 27, 28 ᱫᱚ ᱦᱩᱭᱩᱜ ᱠᱟᱱᱟ ᱵᱨᱤᱦᱚᱥᱯᱚᱛᱤᱵᱟᱨ᱾ ᱛᱚ 27 ᱛᱟᱹᱨᱤᱠᱷ ᱪᱟᱞᱟᱣ ᱠᱟᱛᱮ ᱤᱧ ᱫᱚ ᱵᱨᱤᱦᱚᱥᱯᱚᱛᱤᱵᱟᱨ ᱦᱤᱞᱳᱜ ᱜᱮ ᱤᱧ ᱦᱮᱡ ᱮᱱᱟ ᱥᱮᱛᱟᱜ ᱨᱮ ᱞᱟᱹᱭ ᱵᱟᱲᱟ ᱦᱚᱴᱚ ᱠᱟᱛᱮ᱾ ᱟᱫᱚᱧ ᱞᱟᱹᱭᱫᱟ ᱜᱩᱰ ᱯᱷᱨᱟᱭᱰᱮ ᱪᱷᱩᱴᱤ ᱢᱮᱱᱟᱜᱼᱟ 29 ᱛᱟᱹᱨᱤᱠᱷ ᱥᱩᱠᱨᱚᱵᱟᱨ, ᱛᱟᱦᱞᱮ ᱟᱫᱚᱧ ᱞᱟᱹᱭᱫᱟ ᱛᱮᱦᱮᱧ ᱥᱮᱛᱟᱜ ᱤᱧ ᱪᱟᱞᱟᱜ ᱟᱹᱧ, ᱛᱚ ᱟᱨᱚ ᱥᱩᱠᱨᱚᱵᱟᱨ ᱦᱮᱡ ᱦᱩᱭᱩᱜᱼᱟ ᱥᱮᱛᱟᱜ ᱨᱮ ᱠᱷᱟᱱ, ᱡᱷᱟᱲᱜᱨᱟᱢ ᱞᱳᱠᱟᱞ ᱢᱮᱱᱟᱜᱼᱟ ᱥᱮᱛᱟᱜ ᱨᱮ᱾ ᱚᱱᱠᱟ ᱞᱟᱹᱭ ᱵᱟᱲᱟ ᱠᱟᱛᱮᱧ ᱦᱮᱡ ᱮᱱᱟᱹᱧ, ᱵᱟᱵᱟᱧ ᱢᱮᱛᱟ ᱫᱮᱭᱟ, ᱛᱚ ᱪᱟᱞᱟᱜ ᱠᱟᱹᱱᱟᱹᱧ, ᱜᱟᱯᱟ ᱦᱮᱡ ᱦᱩᱭᱩᱜᱼᱟ ᱟᱨᱠᱤ᱾ ᱟᱫᱚ ᱞᱟᱹᱭᱟ ᱴᱷᱤᱠ ᱜᱮᱭᱟ, ᱞᱟᱹᱭ ᱠᱮᱫᱟᱭ᱾ ᱦᱮᱡ ᱮᱱᱟᱹᱧ, ᱟᱫᱚ ᱵᱳᱜᱮᱭᱮᱱᱟ᱾ ᱟᱫᱚᱧ ᱞᱟᱹᱭᱫᱟ, ᱟᱫᱚ ᱫᱚᱥᱟᱨ ᱦᱤᱞᱳᱜ ᱤᱧ ᱚᱲᱟᱜ ᱨᱤᱧ ᱞᱟᱹᱭᱟᱠᱚ ᱠᱟᱱᱟ, ᱞᱟᱹᱭᱫᱟᱹᱧ ᱛᱟᱦᱞᱮ ᱜᱟᱯᱟ ᱢᱮᱭᱟᱝ ᱪᱷᱩᱴᱤ ᱢᱮᱱᱟᱜᱼᱟ, ᱥᱚᱱᱤᱵᱟᱨ ᱨᱚᱵᱤᱵᱟᱨ ᱠᱚ ᱪᱷᱩᱴᱤ ᱢᱮᱱᱟᱜᱼᱟ, ᱪᱟᱞᱟᱜ ᱟᱹᱧ ᱛᱟᱦᱞᱮ ᱟᱨ ᱫᱷᱟᱣ ᱤᱧ ᱧᱮᱞ ᱟᱹᱜᱩᱭᱮᱭᱟᱹᱧ ᱟᱨᱠᱤ᱾ ᱟᱫᱚ ᱤᱱᱟᱹ ᱦᱤᱞᱳᱜ ᱢᱟᱱᱮ 29 ᱛᱟᱹᱨᱤᱠᱷ ᱵᱷᱳᱨ ᱨᱮᱱᱟᱜ ᱟᱨᱠᱤ 3ᱴᱟ ᱥᱮᱫ᱾ ᱟᱫᱚ ᱤᱧᱟᱹᱜ ᱨᱮᱫᱚ ᱵᱟᱠᱚ ᱯᱷᱳᱱ ᱠᱟᱫᱟ ᱯᱷᱳᱱ ᱫᱚ᱾ ᱛᱚ ᱢᱟᱱᱮ ᱤᱧ ᱨᱮᱱ ᱦᱚᱲ ᱟᱨᱠᱤ, ᱢᱟᱱᱮ ᱡᱟᱶᱟᱭ ᱡᱟᱦᱟᱸᱭ ᱟᱨᱠᱤ, ᱤᱧ ᱡᱟᱶᱟᱭ ᱛᱟᱞᱮ, ᱩᱱᱤ ᱴᱷᱮᱱ ᱠᱚ ᱯᱷᱳᱱ ᱠᱟᱫᱟ᱾ ᱟᱫᱚ ᱩᱱᱤ ᱫᱚ ᱥᱟᱱᱟᱢᱟᱜ ᱠᱷᱚᱵᱚᱨ ᱜᱮ ᱠᱩᱞᱤ ᱠᱟᱫᱮᱭᱟ᱾ ᱟᱫᱚ ᱩᱱᱤ ᱫᱚ ᱤᱧ ᱫᱚ ᱵᱟᱭ ᱞᱟᱹᱭᱟᱹᱧ ᱠᱟᱱᱟ ᱚᱱᱟ ᱠᱷᱚᱵᱚᱨ ᱠᱚᱫᱚ᱾ ᱟᱫᱚ ᱤᱧ ᱫᱚᱧ ᱢᱮᱛᱟᱭ ᱠᱟᱹᱱᱟᱹᱧ, ᱞᱟᱹᱭᱫᱟᱹᱧ, "ᱛᱟᱦᱚᱞᱮ ᱛᱮᱦᱮᱧ ᱛᱚ ᱵᱟᱵᱟᱧ ᱧᱮᱞ ᱟᱹᱜᱩᱭᱮᱭᱟ, ᱪᱟᱞᱟᱜ ᱟᱹᱧ᱾" ᱟᱫᱚᱭ ᱞᱟᱹᱭᱫᱟᱭ ᱡᱮ, "ᱤᱧ ᱫᱚ ᱵᱟᱹᱧ ᱪᱟᱞᱟᱜᱼᱟ," ᱚᱱᱠᱟᱭᱫᱟᱭ᱾ ᱟᱫᱚᱧ ᱞᱟᱹᱭᱫᱟ, "ᱪᱟᱞᱟᱜ ᱟᱢ ᱥᱮ ᱠᱷᱟᱱ ᱵᱟᱢ ᱪᱟᱞᱟᱜᱼᱟ ᱠᱷᱟᱱ?" ᱟᱫᱚ ᱵᱟᱭ ᱞᱟᱹᱭᱫᱟ ᱚᱱᱟ ᱠᱚ᱾ ᱟᱫᱚ ᱟᱡ ᱦᱚᱸ ᱢᱚᱱᱮ ᱢᱚᱱᱮᱛᱮ ᱛᱮᱭᱟᱨᱮᱱ ᱛᱮ ᱟᱫᱚ ᱪᱟᱞᱟᱣ ᱮᱱᱟᱞᱤᱧ ᱟᱨᱠᱤ, ᱵᱟᱱᱟ ᱦᱚᱲ ᱜᱮ᱾ ᱛᱚ ᱵᱟᱱᱟ ᱦᱚᱲ ᱜᱮᱞᱤᱧ ᱪᱟᱞᱟᱣᱮᱱᱟ᱾ ᱛᱟᱨᱯᱚᱨᱮ ᱚᱠᱚᱭ ᱥᱟᱞᱟᱜ ᱪᱚ ᱟᱫᱚ ᱨᱚᱲ ᱠᱟᱱ ᱛᱟᱦᱮᱸᱜᱼᱟ ᱟᱨᱠᱤ, ᱯᱷᱳᱱ ᱛᱮ ᱟᱨᱠᱤ᱾ ᱛᱚ ᱟᱫᱚ ᱩᱱᱤᱧ ᱵᱟᱲᱟᱭ ᱠᱮᱫᱟ ᱟᱨᱠᱤ ᱡᱮ ᱱᱚᱝᱠᱟ ᱚᱱᱠᱟ ᱵᱟᱵᱟ ᱫᱚ ᱚᱠᱟ ᱴᱷᱮᱱ ᱵᱟᱹᱱᱩᱜ ᱮᱭᱟ ᱟᱨᱠᱤ᱾ ᱟᱫᱚ ᱠᱷᱟᱨᱟᱯ ᱫᱚ ᱵᱩᱡᱷᱟᱹᱜ ᱠᱟᱱ ᱜᱮᱭᱟ, ᱟᱨ ᱪᱮᱫ ᱤᱧ ᱞᱟᱹᱭᱟ, ᱢᱟᱱᱮ ᱵᱟᱭ ᱤᱭᱟᱹᱜ ᱨᱮᱦᱚᱸ ᱠᱤᱱᱛᱩ ᱢᱟᱱᱮ ᱤᱡ ᱟᱲᱩ ᱨᱮ ᱡᱚᱵᱮ ᱥᱮ ᱤᱭᱟᱹ ᱥᱮ ᱦᱚᱲ ᱦᱟᱨᱠᱮᱛ, ᱢᱟᱱᱮ ᱚᱱᱟ ᱫᱚ ᱚᱠᱚᱭ ᱦᱚᱸ ᱵᱟᱭ ᱠᱚᱥᱴᱚ ᱞᱮᱫ ᱠᱚᱣᱟ ᱟᱨᱠᱤ᱾ ᱟᱨ ᱪᱟᱞᱟᱜ ᱥᱚᱢᱚᱭ ᱫᱚ ᱦᱚᱭᱛᱳ ᱩᱱᱤ ᱫᱚᱭ ᱵᱩᱡᱽ ᱟᱠᱟᱫ ᱜᱮ ᱛᱟᱦᱮᱸᱫ, ᱟᱨ ᱤᱧ ᱟᱭᱳ ᱦᱚᱸᱭ ᱚᱠᱟ ᱥᱮᱱ ᱦᱚᱸ ᱵᱟᱭ ᱪᱟᱞᱟᱣ ᱦᱚᱪᱚᱣᱟᱭ ᱠᱟᱱ ᱛᱟᱦᱮᱸᱫ᱾ ᱡᱚᱠᱷᱚᱱ ᱵᱟᱭ ᱨᱚᱲ ᱮᱫᱟᱭ, ᱩᱱ ᱦᱚᱸ ᱟᱭᱳ ᱢᱟᱱᱮ ᱢᱮᱛᱟᱭ ᱠᱟᱱᱟᱭ, ᱡᱚᱠᱷᱚᱱ ᱨᱚᱲ ᱮᱫᱟ ᱩᱱ ᱫᱚᱭ ᱞᱟᱹᱭᱫᱟ, "ᱚᱠᱟ ᱛᱮᱦᱚᱸ ᱟᱞᱚᱢ ᱪᱟᱞᱟᱜᱼᱟ᱾" ᱟᱨ ᱡᱚᱠᱷᱚᱱ ᱵᱟᱭ ᱨᱚᱲ ᱫᱟᱲᱮᱭᱟᱜ ᱠᱟᱱ ᱛᱟᱦᱮᱸᱫ, ᱛᱚ ᱩᱱ ᱦᱚᱸ ᱛᱤ ᱛᱮ ᱦᱟᱹᱛᱲᱟᱹᱣ ᱵᱟᱲᱟᱭ ᱠᱟᱱ ᱛᱟᱦᱮᱸᱫ ᱟᱨᱠᱤ, ᱢᱟᱱᱮ ᱢᱮᱫ ᱫᱚ ᱞᱟᱴᱷᱟ ᱜᱮᱛᱟᱭᱟ, ᱞᱟᱹᱭ ᱫᱟᱠᱚ ᱟᱨᱠᱤ, ᱟᱨ ᱢᱟᱱᱮ ᱛᱤ ᱛᱮᱫᱚᱭ ᱯᱟᱸᱡᱟᱭ ᱠᱟᱱᱟᱭ ᱟᱨᱠᱤ᱾ ᱟᱨ ᱞᱟᱦᱟ ᱨᱮᱜᱮ ᱡᱚᱠᱷᱚᱱᱮ ᱨᱚᱲ ᱮᱫᱟ, ᱩᱱ ᱫᱚ ᱞᱟᱹᱭᱟᱭ ᱠᱟᱱ ᱛᱟᱦᱮᱸᱫ ᱫᱚ, ᱡᱟᱦᱟᱸ ᱟᱞᱚᱢ ᱪᱟᱞᱟᱜ, ᱟᱞᱚᱢ ᱵᱟᱹᱜᱤᱭᱤᱧᱟ ᱟᱨᱠᱤ, ᱞᱟᱹᱭᱫᱟᱭ ᱡᱤᱣᱤ ᱪᱟᱞᱟᱜ ᱛᱤᱧ ᱞᱟᱹᱜᱤᱫ, ᱚᱱᱠᱟᱭ ᱞᱟᱹᱭᱟᱭ ᱠᱟᱱᱟᱭ ᱟᱭᱳ ᱟᱨᱠᱤ᱾ ᱛᱚ ᱚᱱᱟᱛᱮ ᱟᱭᱳ ᱫᱚ ᱚᱠᱟ ᱥᱮᱫ ᱦᱚᱸ ᱵᱟᱭ ᱪᱟᱞᱟᱣ ᱠᱟᱱᱟ, ᱟᱨ ᱡᱟᱹᱯᱤᱫ ᱦᱚᱸ ᱵᱟᱭ ᱡᱟᱹᱯᱤᱫ ᱠᱟᱫᱟᱭ᱾ ᱢᱤᱫ ᱧᱤᱫᱟᱹ ᱵᱟᱭ ᱵᱟᱹᱜᱤᱭᱟᱭ ᱠᱟᱱᱟᱭ, ᱞᱟᱹᱭᱫᱟ, "ᱟᱞᱚᱢ ᱵᱟᱹᱜᱤᱭᱤᱧᱟ," ᱚᱱᱠᱟ ᱡᱚᱠᱷᱚᱱᱮ ᱨᱚᱲᱮᱫ ᱛᱟᱦᱮᱸᱫ᱾ ᱟᱨ ᱛᱟᱦᱞᱮ ᱡᱮ ᱦᱤᱞᱳᱜ ᱮ ᱜᱚᱛᱚᱜ ᱟᱭ, ᱢᱟᱱᱮ ᱜᱩᱰ ᱯᱷᱨᱟᱭᱰᱮ, ᱜᱩᱰ ᱯᱷᱨᱟᱭᱰᱮ ᱫᱚ ᱵᱟᱝ, ᱚᱱᱟ ᱫᱚ 28 ᱛᱟᱹᱨᱤᱠᱷ, ᱢᱟᱱᱮ ᱵᱨᱤᱦᱚᱥᱯᱚᱛᱤᱵᱟᱨ᱾ ᱫᱚ ᱤᱱᱟᱹ ᱦᱤᱞᱳᱜ ᱫᱚ ᱤᱧ ᱫᱚ ᱥᱮᱛᱟᱜ ᱨᱤᱧ ᱦᱮᱡ ᱮᱱᱟ, ᱨᱚᱲ ᱠᱟᱫᱤᱧᱟᱭ, ᱩᱱ ᱫᱚ ᱵᱷᱟᱜᱮ ᱜᱮ ᱨᱚᱲᱮᱫ ᱛᱟᱦᱮᱸᱫ ᱟᱨᱠᱤ᱾ ᱛᱚ ᱤᱱᱟᱹ ᱦᱤᱞᱳᱜ ᱫᱚ ᱫᱩᱲᱩᱵ ᱠᱮᱫᱮᱭᱟᱠᱚ ᱟᱨ ᱫᱟᱹᱛᱟᱹᱱᱤ ᱦᱩᱛᱩᱢ ᱦᱚᱪᱚ ᱠᱮᱫᱮᱭᱟᱠᱚ ᱟᱨ ᱥᱟᱵᱩ ᱠᱚᱠᱚ ᱞᱚᱞᱚ ᱟᱫᱮᱭᱟ ᱠᱚ ᱟᱨ ᱥᱟᱵᱩ ᱠᱚᱭ ᱡᱚᱢ ᱠᱮᱫᱟ ᱟᱨ ᱨᱚᱲ ᱠᱮᱫᱟᱭ ᱡᱷᱚᱛᱚ ᱦᱚᱲ ᱥᱟᱞᱟᱜ ᱜᱮ᱾ ᱟᱫᱚ ᱛᱤᱠᱤᱱ ᱛᱟᱨᱟᱥᱤᱧ ᱠᱷᱚᱱᱟᱜ ᱫᱚ ᱟᱫᱚ ᱢᱮᱫ ᱮ ᱞᱟᱴᱷᱟ ᱠᱮᱫ ᱛᱟᱭᱟ ᱵᱟᱝᱢᱟ ᱟᱨᱠᱤ᱾ ᱢᱮᱫ ᱮ ᱞᱟᱴᱷᱟ ᱠᱮᱫ ᱛᱮ ᱟᱫᱚ ᱨᱚᱲ ᱫᱚ ᱵᱟᱭ ᱨᱚᱲ ᱠᱟᱱᱟᱭ, ᱮᱢᱱᱤ ᱫᱟᱜ ᱛᱮᱛᱟᱝ ᱮ ᱠᱟᱱ ᱠᱷᱟᱱ ᱫᱚ ᱪᱟᱦᱟᱵ ᱮᱫᱟᱭ ᱟᱨᱠᱤ, ᱩᱫᱩᱜ ᱮᱫᱟᱭ ᱛᱤ ᱛᱮᱫᱚ, ᱛᱤ ᱫᱚᱭ ᱞᱟᱲᱟᱣᱮᱫ ᱛᱟᱭᱟ ᱟᱨᱚ, ᱛᱤ ᱛᱮᱫᱚ ᱯᱟᱸᱡᱟᱭᱮᱫᱟ, ᱢᱟᱱᱮ ᱤᱧ ᱟᱭᱳ ᱫᱚᱢᱮ ᱦᱟᱹᱛᱲᱟᱹᱣ ᱵᱟᱲᱟᱭ ᱠᱟᱱᱟᱭ ᱟᱨᱠᱤ᱾ ᱟᱨ ᱞᱟᱦᱟ ᱨᱮᱜᱮ ᱞᱟᱹᱭᱫᱟ, "ᱟᱞᱚᱢ ᱵᱟᱹᱜᱤᱭᱤᱧᱟ ᱟᱨᱠᱤ, ᱤᱧᱟᱹᱜ ᱡᱤᱣᱤ ᱫᱚ ᱩᱰᱩᱠᱚᱜ ᱞᱟᱹᱜᱤᱫ," ᱚᱱᱠᱟ ᱢᱟᱱᱮ ᱢᱮᱛᱟᱭ ᱠᱟᱱᱟᱭ ᱟᱨᱠᱤ᱾ ᱟᱨ ᱡᱟᱦᱟᱸ ᱥᱮᱫ ᱜᱮ ᱡᱮᱢᱚᱱ ᱟᱭᱳ ᱪᱟᱞᱟᱣ ᱞᱮᱱᱠᱷᱟᱱᱮ ᱯᱟᱸᱡᱟ ᱟᱹᱪᱩᱨᱮᱭᱟᱭ, ᱢᱟᱱᱮ ᱵᱟᱭ ᱦᱮᱡ ᱜᱚᱫ ᱞᱮᱱᱠᱷᱟᱱ ᱯᱟᱸᱡᱟ ᱩᱰᱩᱠ ᱜᱚᱫᱚᱜᱼᱟᱭ ᱡᱮ ᱚᱠᱟ ᱥᱮᱫ ᱪᱟᱞᱟᱣ ᱮᱱᱟᱭ ᱟᱨᱠᱤ᱾ ᱛᱚ ᱜᱟᱛᱮ ᱠᱚ, ᱪᱮᱫ ᱤᱧ ᱞᱟᱹᱭᱟ? ᱟᱫᱚᱧ ᱞᱟᱹᱭᱫᱟ ᱦᱟᱯᱮ, ᱱᱩᱱ ᱢᱟᱨᱟᱝ ᱢᱤᱫᱴᱟᱝ ᱫᱩᱠ ᱠᱷᱚᱵᱚᱨ ᱟᱯᱮ ᱠᱚ ᱛᱟᱞᱟᱨᱤᱧ ᱚᱱᱟᱛᱤᱧ ᱥᱮᱭᱟᱨ ᱮᱫᱟ᱾ ᱟᱨ ᱤᱧ ᱫᱚ ᱱᱤᱭᱟᱹᱜᱤᱧ ᱞᱟᱹᱭᱟ, ᱢᱟᱱᱮ ᱵᱟᱵᱟ ᱫᱚ ᱟᱨ ᱯᱷᱮᱰ ᱠᱷᱚᱱᱟᱜ ᱡᱮᱢᱚᱱ ᱤᱧ ᱪᱮᱫ ᱞᱮᱠᱟ ᱵᱟᱵᱟᱭ ᱡᱷᱚᱛᱚᱣᱟᱜ ᱥᱟᱱᱟᱢ ᱞᱮᱠᱟᱱᱟᱜ ᱠᱟᱹᱢᱤ ᱥᱮᱬᱟ ᱟᱹᱫᱤᱧ ᱛᱟᱦᱮᱸᱫ᱾ ᱟᱨ ᱟᱹᱰᱤ ᱠᱚᱥᱴᱚ ᱦᱟᱨᱠᱮᱛ ᱠᱟᱛᱮ ᱜᱮ ᱡᱮᱢᱚᱱ ᱤᱧ ᱫᱩᱧ ᱦᱟᱨᱟ ᱟᱠᱟᱱ ᱛᱟᱦᱮᱸᱫ, ᱛᱚ ᱵᱚᱭᱦᱟ ᱛᱟᱹᱠᱤᱱ ᱫᱚ ᱩᱱᱟᱹᱜ ᱫᱚ ᱵᱟᱹᱠᱤᱱ ᱵᱩᱡᱽ ᱠᱟᱫᱟ᱾ ᱛᱚ ᱤᱧ ᱫᱚ ᱦᱟᱨᱠᱮᱛᱤᱧ ᱧᱟᱢ ᱟᱠᱟᱫ ᱜᱮᱭᱟ᱾ ᱟᱨ ᱦᱚᱭᱛᱳ ᱤᱧ ᱡᱮᱢᱚᱱᱤᱧ ᱢᱚᱱᱮ ᱞᱤᱫᱟᱹᱧ ᱡᱮ ᱚᱞᱚᱜ ᱯᱟᱲᱦᱟᱜ ᱥᱮᱬᱟ ᱠᱟᱛᱮᱧ ᱪᱟᱹᱠᱨᱤᱭᱟᱹᱧ, ᱟᱞᱮᱭᱟᱜ ᱥᱚᱝᱥᱟᱨ ᱨᱮ ᱟᱨᱠᱤ ᱢᱟᱱᱮ ᱠᱮᱴᱮᱡᱚᱜ ᱛᱟᱞᱮᱭᱟ᱾ ᱟᱫᱚ ᱠᱩᱲᱤ ᱜᱤᱫᱽᱨᱟᱹ ᱫᱚ ᱩᱱᱫᱤᱱ ᱫᱚ ᱵᱟᱠᱚ ᱫᱚᱦᱚ ᱠᱚᱣᱟ ᱛᱚ, ᱠᱩᱲᱤ ᱜᱤᱫᱽᱨᱟᱹ ᱫᱚ ᱯᱮᱲᱟ ᱠᱚ ᱞᱟᱜᱟᱣ ᱞᱮᱱᱠᱷᱟᱱ ᱜᱚᱝ ᱠᱚᱣᱟ ᱠᱚ ᱥᱮ ᱦᱚᱲ ᱠᱚ ᱨᱚᱲ ᱟᱠᱚ ᱡᱮ ᱵᱟᱭ ᱜᱚᱝ ᱮ ᱠᱟᱱᱟ᱾ ᱦᱚᱸᱜᱼᱚ ᱱᱚᱝᱠᱟ ᱠᱟᱛᱮ ᱤᱧ ᱫᱚ ᱞᱚᱜᱚᱱ ᱜᱮᱠᱚ ᱜᱚᱝ ᱠᱟᱫᱤᱧᱟ ᱟᱨᱠᱤ᱾ ᱪᱮᱫ ᱤᱧ ᱞᱟᱹᱭᱟ, ᱟᱭᱳᱼᱵᱟᱵᱟ ᱫᱚ ᱱᱤᱭᱟᱹᱜᱤᱧ ᱞᱟᱹᱭᱟ ᱢᱩᱪᱟᱹᱫ ᱨᱮ, ᱟᱭᱳᱼᱵᱟᱵᱟ ᱫᱚ ᱟᱵᱚ ᱵᱚᱸᱜᱟ ᱞᱮᱠᱟᱱ ᱦᱚᱲ ᱠᱟᱱᱟ ᱠᱚ᱾ ᱟᱭᱳᱼᱵᱟᱵᱟ ᱫᱚ ᱢᱟᱱᱮ ᱵᱚᱭᱚᱥ ᱦᱩᱭ ᱠᱚᱜ ᱛᱟᱠᱚᱣᱟ, ᱠᱤᱱᱛᱩ ᱟᱭᱳᱼᱵᱟᱵᱟ ᱫᱚᱵᱚᱱ ᱧᱮᱞ ᱠᱚᱣᱟ, ᱥᱮ ᱥᱚᱢᱚᱭ ᱨᱮ ᱡᱚᱢ ᱧᱩ ᱵᱚᱱ ᱮᱢᱟ ᱠᱚᱣᱟ, ᱟᱨ ᱩᱱᱠᱩ ᱫᱚ ᱠᱟᱹᱴᱤᱡ ᱩᱱᱠᱩ ᱥᱟᱞᱟᱜ ᱛᱷᱩᱛᱤ ᱜᱟᱞᱢᱟᱨᱟᱣ ᱥᱮ ᱠᱩᱞᱤ, ᱢᱤᱫ ᱠᱟᱛᱷᱟ ᱵᱟᱨ ᱠᱟᱛᱷᱟ ᱠᱩᱞᱤ ᱦᱚᱸ ᱫᱚᱨᱠᱟᱨ ᱠᱟᱱᱟ ᱟᱨᱠᱤ᱾ ᱛᱚ ᱩᱱᱠᱩ ᱫᱚ ᱤᱱᱟᱹ ᱠᱚᱠᱚ ᱧᱟᱢ ᱞᱮᱠᱷᱟᱱ ᱜᱤᱫᱽᱨᱟᱹ ᱴᱷᱮᱱ ᱫᱚ ᱟᱹᱰᱤ ᱠᱚ ᱠᱩᱥᱤᱜᱼᱟ ᱟᱨᱠᱤ᱾ ᱤᱧ ᱮᱴᱟᱜ ᱮᱴᱟᱜ ᱡᱟᱭᱜᱟ ᱠᱚᱨᱮ ᱧᱮᱞ ᱟᱠᱟᱫ ᱠᱚᱣᱟᱹᱧ ᱟᱨᱠᱤ, ᱡᱮ ᱦᱚᱭᱛᱳ ᱦᱟᱲᱟᱢ ᱵᱩᱰᱷᱤ ᱞᱮᱱᱠᱷᱟᱱ ᱫᱚᱢ ᱟᱫᱚ ᱵᱟᱠᱚ ᱤᱭᱟᱹ ᱠᱚᱣᱟ, ᱢᱟᱱᱮ ᱩᱱᱠᱩ ᱫᱚ ᱟᱫᱚ ᱵᱟᱠᱚ ᱠᱚᱭᱚᱜ ᱟᱠᱚᱣᱟ, ᱡᱚᱢ ᱠᱮᱫᱟᱭ ᱥᱮ ᱧᱩ ᱠᱮᱫᱟᱭ ᱥᱮ ᱦᱚᱦᱚᱭᱮᱫᱟᱭ ᱪᱮᱫ, ᱟᱫᱚ ᱢᱤᱫᱴᱟᱝ ᱪᱮᱫ ᱞᱮᱠᱟ ᱦᱚᱭᱛᱳ ᱵᱮᱡᱟᱨ ᱡᱤᱱᱤᱥ ᱥᱮᱴᱮᱨᱚᱜ ᱛᱟᱠᱚᱣᱟ ᱟᱨᱠᱤ, ᱡᱮ ᱦᱚᱭᱛᱳ ᱩᱱ ᱫᱚᱠᱚ ᱠᱚᱭᱚᱜ ᱠᱟᱜᱼᱟ ᱡᱟᱹᱱᱤᱡ ᱛᱤᱥ ᱪᱚᱭ ᱪᱟᱞᱟᱜᱼᱟᱭ, ᱱᱚᱜᱼᱚ ᱱᱚᱝᱠᱟ ᱠᱚ ᱢᱚᱱᱮᱭᱟᱠᱚ ᱟᱨᱠᱤ᱾ ᱛᱚ ᱱᱚᱣᱟ ᱫᱚ ᱞᱟᱹᱭᱟᱹᱧ, ᱡᱮᱢᱚᱱ ᱱᱤᱛᱚᱜ ᱟᱭᱳᱼᱵᱟᱵᱟ ᱠᱚ ᱵᱚᱭᱚᱥ ᱠᱟᱱᱟ, ᱢᱤᱫ ᱫᱤᱱ ᱦᱤᱞᱳᱜ ᱟᱯᱱᱟᱨ ᱡᱮᱢᱚᱱ ᱱᱚᱜᱼᱚᱭ ᱟᱞᱮ ᱠᱚ ᱢᱮᱱᱟᱜ ᱠᱚᱣᱟ ᱱᱚᱝᱠᱟᱱ ᱠᱚ, ᱡᱷᱚᱛᱚ ᱦᱚᱲ ᱜᱮ ᱛᱟᱭᱚᱢ ᱢᱟᱲᱟᱝ ᱢᱤᱫ ᱫᱤᱱ ᱵᱟᱝ ᱢᱤᱫ ᱫᱤᱱ ᱡᱷᱚᱛᱚ ᱦᱚᱲ ᱵᱚᱱ ᱪᱟᱞᱟᱜ ᱜᱮᱭᱟ ᱟᱨᱠᱤ᱾ ᱛᱤᱱ ᱫᱤᱱ ᱱᱚᱣᱟ ᱫᱷᱟᱹᱨᱛᱤ ᱨᱮ ᱵᱚᱱ ᱛᱟᱦᱮᱱᱟ, ᱚᱱᱟ ᱫᱚ ᱪᱟᱸᱫᱳ ᱜᱮ ᱢᱟᱱᱮ ᱚᱞ ᱠᱟᱛᱮ ᱜᱮ ᱵᱷᱮᱡᱟ ᱟᱠᱟᱫ ᱵᱚᱱᱟᱭ, ᱛᱤᱱ ᱫᱤᱱ ᱵᱚᱱ ᱛᱟᱦᱮᱱᱟ, ᱛᱤᱥᱮ ᱤᱫᱤ ᱵᱚᱱᱟ᱾ ᱛᱚ ᱱᱚᱣᱟ ᱜᱮ ᱱᱟᱯᱟᱭ ᱛᱮ ᱪᱟᱞᱟᱣᱮᱱᱟ ᱵᱚᱞᱛᱮ ᱮᱴᱟᱜ ᱦᱚᱲ ᱠᱚ ᱵᱟᱵᱟ ᱫᱚ ᱢᱟᱱᱮ ᱵᱟᱭ ᱠᱚᱥᱴᱚ ᱞᱮᱫ ᱠᱚᱣᱟᱭ, ᱢᱟᱱᱮ ᱩᱱᱤ ᱡᱚᱛᱚᱱ ᱡᱚᱜᱟᱣ ᱞᱟᱹᱜᱤᱫ ᱛᱮ ᱡᱮ ᱦᱟᱯᱮ ᱫᱚᱢᱮ ᱵᱮᱸᱜᱮᱫ ᱦᱚᱪᱚ ᱟᱠᱟᱫ ᱠᱚᱣᱟᱭ ᱥᱮ ᱤᱡ ᱟᱰᱚᱭᱮᱫᱟ ᱵᱤᱪᱷᱱᱟᱹ ᱨᱮᱜᱮ, ᱥᱮᱵᱟ ᱥᱮᱵᱟ ᱛᱮᱠᱚ ᱞᱟᱸᱜᱟᱭᱮᱱᱟ, ᱵᱟᱠᱚ, ᱢᱤᱫᱴᱟᱝ ᱟᱹᱲᱤᱥ ᱦᱤᱨᱠᱟᱹ ᱦᱤᱡᱩᱜ ᱜᱮᱭᱟ ᱛᱚ᱾ ᱟᱫᱚ ᱚᱱᱠᱟ ᱫᱚ ᱵᱟᱝ ᱟᱨᱠᱤ᱾ ᱛᱚ ᱟᱹᱰᱤ ᱡᱷᱚᱛᱚ ᱜᱮ ᱞᱟᱹᱭ ᱫᱟᱠᱚ, ᱢᱟᱱᱮ, ᱦᱚᱲ ᱪᱤᱞᱤ ᱦᱚᱸ ᱵᱟᱭ ᱠᱚᱥᱴᱚ ᱞᱮᱫ ᱠᱚᱣᱟ ᱟᱨᱠᱤ᱾ ᱟᱨ ᱡᱮᱦᱮᱛᱩ ᱵᱚᱭᱚᱥ ᱫᱚ ᱢᱚᱴᱟᱢᱩᱴᱤ 80 ᱜᱟᱱ ᱫᱚ ᱦᱩᱭ ᱟᱠᱟᱱ ᱜᱮ ᱛᱟᱦᱮᱸᱫ ᱜᱮ ᱟᱨᱠᱤ᱾ ᱛᱚ ᱩᱱᱟᱹᱜ ᱫᱚ ᱤᱧ ᱫᱚ ᱴᱷᱤᱠ ᱥᱟᱺᱦᱤᱡ ᱥᱚᱴᱷᱤᱠ ᱵᱟᱹᱧ ᱞᱟᱹᱭ ᱫᱟᱲᱮᱭᱟᱜ ᱠᱟᱱᱟ᱾ ᱟᱨ ᱚᱱᱟ ᱦᱤᱥᱟᱹᱵ ᱛᱮᱫᱚ, ᱢᱟᱱᱮ, ᱴᱷᱤᱠ ᱜᱮ ᱥᱚᱠᱛᱚ ᱜᱮ ᱛᱟᱦᱮᱸ ᱠᱟᱱ ᱛᱟᱦᱮᱸᱫ ᱟᱨᱠᱤ᱾ ᱛᱚ ᱟᱫᱚ ᱪᱮᱫ ᱦᱚᱸ ᱵᱟᱹᱧ ᱞᱟᱹᱭᱫᱟ ᱡᱮ, ᱱᱚᱣᱟ ᱵᱷᱤᱰᱤᱭᱳ ᱫᱚ ᱟᱫᱚ ᱱᱚᱰᱮ ᱜᱤᱧ ᱢᱩᱪᱟᱹᱫ ᱮᱫᱟ ᱟᱨᱠᱤ᱾